ᱥᱟᱨᱠᱟᱰᱤ ᱠᱟᱱ ᱛᱟᱵᱮᱱᱟ ᱵᱟᱝ? ᱦᱮᱸ, ᱥᱟᱨᱠᱟᱰᱤ᱾ ᱥᱟᱨᱠᱟᱰᱤ ᱯᱚᱧᱪᱟᱭᱮᱛ ᱪᱮᱫ ᱠᱟᱱᱟ? ᱢᱟᱹᱴᱤᱭᱟᱞᱟ᱾ ᱢᱟᱹᱴᱤᱭᱟᱞᱟ ᱯᱚᱧᱪᱟᱭᱮᱛ᱾ ᱢᱟ, ᱤᱭᱟᱹ ᱫᱚ᱾ ᱦᱮᱸ, ᱥᱟᱱᱟᱢ ᱠᱚᱜᱮ ᱡᱚᱦᱟᱨ᱾ ᱫᱷᱟᱹᱨᱛᱤ ᱢᱟᱨᱥᱟᱞ ᱥᱟᱱᱛᱟᱲᱤ ᱱᱤᱭᱩᱡᱽ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱤᱦᱤᱧ ᱫᱚ ᱱᱚᱰᱮ ᱵᱚᱱ ᱦᱮᱡ ᱟᱠᱟᱱ ᱜᱳᱵᱤᱱᱯᱩᱨ ᱨᱮᱱᱟᱜ ᱢᱟᱹᱴᱤᱭᱟᱞᱤ ᱯᱚᱧᱪᱟᱭᱮᱛ᱾ ᱟᱨ ᱟᱹᱛᱩ ᱫᱚ ᱠᱟᱱ ᱛᱟᱵᱚᱱᱟ ᱥᱟᱨᱠᱟᱨᱰᱤ᱾ ᱟᱨ ᱱᱚᱰᱮ ᱵᱚᱱ ᱧᱮᱞ ᱫᱟᱲᱮᱭᱟᱠᱚᱣᱟ ᱛᱟᱭᱱᱚᱢ ᱥᱮᱫ ᱡᱟᱦᱟᱸ ᱛᱤᱱᱟᱹᱜ ᱦᱮᱱᱟᱜ ᱠᱚ ᱛᱟᱵᱚᱱᱟ ᱟᱵᱚ ᱥᱟᱱᱛᱟᱲ ᱥᱚᱢᱟᱡᱽ ᱨᱮᱱ ᱜᱟᱹᱠᱷᱩᱲᱤᱭᱟᱹ ᱠᱚ ᱥᱮ ᱵᱟᱵᱟ ᱛᱟᱠᱚ ᱥᱮ ᱠᱟᱠᱟ ᱛᱟᱠᱚ ᱡᱚᱛᱚ ᱦᱚᱲ ᱜᱮ ᱱᱚᱰᱮ ᱦᱮᱱᱟᱜ ᱟᱠᱟᱫ ᱠᱚᱣᱟ᱾ ᱟᱫᱚ ᱱᱩᱠᱩ ᱴᱷᱮᱱ ᱵᱚᱱ ᱵᱟᱲᱟᱭᱟ ᱡᱮ ᱱᱮᱥᱟᱜ ᱡᱟᱦᱟᱸ ᱦᱟᱣᱟ ᱟᱨ ᱳᱯᱤᱱᱤᱭᱚᱱ ᱠᱟᱱ ᱛᱟᱵᱚᱱᱟ, ᱚᱱᱟ ᱠᱟᱹᱴᱤᱡ ᱵᱚᱱ ᱵᱟᱲᱟᱭᱟ᱾ ᱜᱚᱢᱠᱮ, ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱜᱳᱛᱚᱢ ᱢᱩᱨᱢᱩ, ᱟᱹᱛᱩ ᱥᱟᱨᱠᱟᱨᱰᱤ᱾ ᱛᱚ ᱱᱚᱜᱼᱚᱭ ᱱᱚᱣᱟ ᱡᱷᱟᱱᱰᱟ ᱯᱮ ᱥᱟᱵ ᱟᱠᱟᱫ, ᱟᱨ ᱱᱚᱣᱟ ᱱᱤᱛᱚᱜ ᱵᱚᱨᱛᱚᱢᱟᱱ ᱨᱮ ᱡᱟᱦᱟᱸ ᱦᱮᱱᱟᱜ ᱵᱤᱡᱮᱯᱤ ᱨᱮᱱ ᱵᱤᱫᱷᱟᱭᱚᱠ ᱠᱟᱱᱟ ᱠᱤᱱ, ᱩᱱᱠᱤᱱ ᱱᱚᱱᱛᱮ ᱠᱤᱱ ᱦᱮᱡ ᱵᱟᱲᱟᱜ ᱠᱟᱱᱟ ᱥᱮ ᱵᱟᱝ ᱠᱤᱱ ᱦᱮᱡ ᱠᱟᱱᱟ? ᱟᱨ ᱪᱮᱫ ᱞᱮᱠᱟ ᱩᱱᱠᱤᱱᱟᱜ ᱠᱟᱹᱢᱤ ᱧᱮᱞᱚᱜ ᱠᱟᱱ ᱛᱟᱹᱠᱤᱱ ᱫᱷᱟᱨ ᱛᱟᱞᱟ ᱨᱮ? ᱟᱵ ᱛᱟᱠ ᱥᱤᱸᱫᱽᱨᱤ ᱵᱤᱫᱷᱟᱱ ᱥᱚᱵᱷᱟ ᱪᱷᱮᱛᱨᱚ ᱨᱮᱫᱚ ᱵᱤᱡᱮᱯᱤ ᱜᱮ ᱦᱟᱣᱤ ᱛᱟᱦᱮᱸ ᱞᱮᱱᱟ ᱩᱱᱟᱹᱜ ᱫᱤᱱ ᱠᱷᱚᱱ, ᱞᱮᱠᱤᱱ ᱱᱤᱭᱟᱹ ᱡᱮ ᱥᱤᱸᱫᱽᱨᱤ ᱵᱤᱫᱷᱟᱱ ᱥᱚᱵᱷᱟ ᱨᱮᱱᱟᱜ ᱩᱛᱛᱚᱨᱤ ᱪᱷᱮᱛᱨᱚ ᱠᱟᱱ, ᱱᱚᱰᱮ ᱫᱚ ᱱᱟᱦᱤ ᱠᱮ ᱵᱟᱨᱟᱵᱟᱨ ᱜᱮ ᱮᱱᱛᱮ ᱮᱠᱫᱚᱢ ᱱᱚᱜᱚᱱᱭᱚ ᱜᱮᱭᱟ᱾ ᱦᱚᱲ ᱩᱨᱩᱢ ᱦᱚᱸ ᱵᱟᱝ ᱠᱚ ᱩᱨᱩᱢᱮᱭᱟ ᱠᱤ ᱚᱠᱚᱭᱴᱟᱜ ᱵᱤᱫᱷᱟᱭᱚᱠ ᱮ ᱛᱟᱦᱮᱸ ᱞᱮᱱᱟ, ᱵᱟᱭ ᱛᱟᱦᱮᱸ ᱞᱮᱱᱟ᱾ ᱛᱚ ᱩᱱᱤᱭᱟᱜ ᱚᱱᱟ ᱱᱚᱜᱚᱱᱭᱚ ᱤᱭᱟᱹ ᱦᱚᱸ, ᱟᱨ ᱱᱚᱛᱮ ᱱᱤᱝᱠᱟᱱ ᱦᱚᱲᱟᱜ ᱫᱚ ᱮᱱᱛᱮ ᱢᱟᱦᱟᱜᱚᱴᱵᱚᱱᱫᱷᱚᱱ ᱨᱮᱱ ᱦᱚᱸ ᱟᱪᱪᱷᱟ ᱤᱭᱟᱹ ᱠᱟᱱᱟ ᱵᱚᱱ, ᱥᱟᱯᱳᱨᱴᱟᱨ ᱠᱟᱱᱟ ᱵᱚᱱ᱾ ᱟᱨ ᱡᱟᱦᱟᱸ ᱞᱮᱠᱟᱛᱮ ᱢᱟᱦᱟᱜᱚᱴᱵᱚᱱᱫᱷᱚᱱ ᱯᱷᱤᱨ ᱛᱮᱵᱚᱱ ᱟᱹᱜᱩᱭᱟ, ᱦᱮᱢᱚᱱᱛ ᱥᱚᱨᱮᱱ ᱟᱨ ᱢᱤᱫ ᱫᱚᱢ ᱛᱮᱵᱚᱱ ᱫᱩᱲᱩᱵᱮᱭᱟ, ᱚᱱᱟ ᱤᱭᱟᱹ ᱛᱮᱜᱮ ᱯᱩᱨᱟᱹ ᱟᱹᱛᱩ ᱨᱮᱱᱟᱜ ᱠᱩᱨᱩᱢᱩᱴᱩ ᱠᱟᱱᱟ ᱠᱤ ᱟᱨ ᱢᱤᱫ ᱫᱚᱢ ᱛᱮ ᱢᱟᱦᱟᱜᱚᱴᱵᱚᱱᱫᱷᱚᱱ ᱨᱮᱱᱟᱜ ᱥᱚᱨᱠᱟᱨ ᱵᱚᱱ ᱵᱮᱱᱟᱣ ᱢᱟ, ᱟᱨ ᱢᱤᱫ ᱫᱚᱢ ᱢᱚᱠᱟ ᱵᱚᱱ ᱮᱢᱟᱭᱟ, ᱡᱮᱢᱚᱱ ᱵᱟᱲᱦᱤᱭᱟ ᱥᱮ ᱵᱟᱲᱦᱤᱭᱟᱭ ᱠᱟᱹᱢᱤ ᱟᱹᱜᱩ ᱟᱠᱟᱫᱟ, ᱟᱨᱦᱚᱸ ᱚᱱᱠᱟ ᱜᱮ ᱡᱮᱢᱚᱱᱮ ᱠᱟᱹᱢᱤ ᱟᱹᱜᱩᱭ᱾ ᱛᱚ ᱜᱚᱢᱠᱮ, ᱱᱚᱜᱼᱚᱭ ᱱᱚᱣᱟ ᱛᱤᱦᱤᱧ ᱱᱚᱰᱮ ᱦᱮᱡ ᱦᱩᱭ ᱠᱟᱱᱟ ᱟᱯᱮᱭᱟᱜ ᱢᱟᱱᱮ ᱵᱟᱲᱟᱭ ᱞᱟᱹᱜᱤᱫ ᱡᱮ ᱱᱚᱰᱮᱱᱟᱜ ᱥᱚᱢᱚᱥᱥᱟ ᱪᱮᱫ ᱠᱟᱱᱟ, ᱟᱨ ᱚᱱᱟ ᱥᱟᱶ ᱥᱟᱶᱛᱮ ᱡᱟᱦᱟᱸ ᱱᱤᱛᱚᱜ ᱟᱯᱮ ᱦᱮᱢᱚᱱᱛ ᱥᱚᱨᱮᱱ ᱯᱮ ᱜᱤᱰᱤᱭᱟᱭ ᱞᱟᱹᱜᱤᱫ, ᱛᱚ ᱱᱤᱛᱚᱜ ᱦᱮᱢᱚᱱᱛ ᱥᱚᱨᱮᱱ ᱛᱟᱹᱠᱤᱭᱟᱜ ᱡᱟᱦᱟᱸ ᱥᱮᱫᱟᱭ ᱠᱷᱚᱱ ᱪᱟᱹᱞᱩ ᱦᱤᱡᱩᱜ ᱠᱟᱱᱟ ᱟᱜᱼᱥᱟᱨ ᱪᱷᱟᱯ ᱢᱮᱱᱟᱜᱼᱟ, ᱢᱮᱱᱠᱷᱟᱱ ᱟᱜᱼᱥᱟᱨ ᱪᱷᱟᱯ ᱱᱤᱛᱚᱜ ᱵᱟᱝ ᱧᱮᱞᱚᱜ ᱠᱟᱱᱟ, ᱟᱨᱟᱜ ᱡᱷᱟᱱᱰᱟ ᱠᱟᱱᱟ, ᱯᱮᱭᱟ ᱤᱯᱤᱞ ᱢᱮᱱᱟᱜ ᱠᱚᱣᱟ᱾ ᱟᱯᱮ ᱪᱤᱠᱟ ᱠᱟᱛᱮ ᱱᱚᱣᱟ ᱟᱵᱚ ᱟᱛᱳ ᱨᱮᱱ ᱦᱚᱲ ᱯᱮ ᱵᱟᱲᱟᱭ ᱦᱚᱪᱚ ᱫᱟᱲᱮᱭᱟᱠᱚᱣᱟ ᱡᱮ ᱟᱵᱚ ᱱᱩᱭ ᱵᱚᱱ ᱜᱤᱰᱤ ᱞᱟᱭ ᱠᱷᱟᱱ ᱟᱜᱼᱥᱟᱨ ᱮ ᱪᱟᱞᱟᱜᱼᱟᱭ ᱥᱮ ᱟᱜᱼᱥᱟᱨ ᱜᱮ ᱡᱤᱛᱟᱹᱜᱼᱟᱭ? ᱠᱟᱹᱴᱤᱡ ᱚᱱᱟ ᱵᱤᱥᱛᱟᱨ ᱛᱮ ᱞᱟᱹᱭ ᱵᱮᱱ᱾ ᱱᱚᱣᱟ ᱵᱟᱠᱷᱨᱟ ᱛᱮᱫᱚ ᱟᱹᱛᱩ ᱫᱩᱯᱲᱩᱵ ᱢᱤᱫᱴᱮᱡ ᱵᱚᱦᱩᱛ ᱞᱟᱹᱠᱛᱤ ᱜᱮᱭᱟ, ᱟᱨ ᱱᱚᱝᱠᱟ ᱜᱮ ᱯᱨᱚᱛᱮᱠ ᱵᱷᱳᱴ ᱞᱟᱦᱟᱨᱮ ᱟᱹᱛᱩ ᱫᱩᱯᱲᱩᱵ ᱠᱟᱛᱮ ᱜᱮ ᱨᱤᱭᱟᱹᱣ ᱠᱟᱛᱮ ᱜᱮ ᱵᱷᱳᱴᱤᱝ ᱦᱩᱭᱩᱜ ᱠᱟᱱᱟ ᱱᱚᱰᱮ ᱱᱤᱭᱟᱹ ᱥᱟᱨᱠᱟᱰᱤ ᱟᱹᱛᱩ ᱨᱮᱫᱚ᱾ ᱟᱨ ᱱᱤᱭᱟᱹ ᱫᱚᱢ ᱦᱚᱸ ᱩᱢᱤᱫ ᱢᱮᱱᱟᱜᱼᱟ, ᱤᱞᱮᱠᱥᱚᱱ ᱞᱟᱦᱟᱨᱮ ᱢᱤᱫ ᱫᱚᱢ ᱫᱩᱯᱲᱩᱵ ᱠᱟᱛᱮ ᱨᱟᱹᱭ ᱨᱤᱭᱟᱹᱣ ᱠᱟᱛᱮ, ᱟᱨ ᱱᱤᱭᱟᱹ ᱱᱮᱥ ᱫᱚ ᱟᱜᱼᱥᱟᱨ ᱵᱟᱹᱱᱩᱜ ᱛᱟᱵᱚᱱᱟ, ᱛᱚ ᱛᱤᱱ ᱛᱟᱨᱟ ᱞᱟᱞ ᱡᱷᱟᱱᱰᱟ ᱜᱮ ᱱᱮᱥᱟᱜ ᱫᱚ ᱟᱵᱚᱣᱟᱜ ᱤᱭᱟᱹ ᱠᱟᱱ ᱛᱟᱵᱚᱱᱟ, ᱪᱩᱱᱟᱣ ᱪᱤᱱ ᱠᱟᱱ ᱛᱟᱵᱚᱱᱟ᱾ ᱟᱨ ᱱᱤᱭᱟᱹ ᱨᱮᱜᱮ ᱯᱩᱨᱟᱹ 100% ᱵᱷᱳᱴᱤᱝ ᱨᱮᱱᱟᱜ ᱪᱮᱥᱴᱟ ᱛᱟᱦᱮᱱ ᱠᱟᱱᱟ᱾ ᱛᱚ ᱱᱚᱜᱼᱚᱭ ᱟᱵᱚ ᱡᱟᱦᱟᱸ ᱵᱚᱱ ᱧᱮᱞ ᱠᱮᱫᱮ, ᱱᱩᱠᱤᱱ ᱜᱚᱢᱠᱮ ᱟᱹᱰᱤ ᱢᱚᱡᱽ ᱫᱤᱥᱟ ᱦᱩᱫᱤᱥ ᱠᱤᱱ ᱩᱫᱩᱜ ᱠᱮᱜᱼᱟ᱾ ᱟᱨ ᱟᱵᱚ ᱱᱚᱜᱼᱚᱭ ᱫᱤᱠᱩ ᱯᱩᱥᱤ ᱵᱚᱱ ᱧᱮᱞ ᱠᱟᱜ ᱠᱚᱣᱟ, ᱡᱟᱦᱟᱸ ᱢᱚᱱᱰᱚᱞ ᱠᱚᱵᱚᱱ ᱢᱮᱱ ᱫᱟᱲᱮᱭᱟᱠᱚ ᱠᱟᱱ, ᱡᱟᱦᱟᱸ ᱦᱤᱱᱫᱩ ᱵᱚᱱ ᱢᱮᱛᱟ ᱠᱚ ᱠᱟᱱᱟ, ᱩᱱᱠᱩ ᱠᱚ ᱢᱮᱱ ᱛᱟᱦᱮᱱᱟ ᱟᱹᱰᱤ ᱟᱭᱢᱟ ᱱᱚᱝᱠᱟ ᱱᱤᱭᱩᱡᱽ ᱵᱚᱱ ᱧᱮᱞ ᱵᱟᱲᱟ ᱠᱚᱣᱟ, ᱦᱤᱱᱫᱤ ᱱᱤᱭᱩᱡᱽ ᱠᱚ, ᱡᱮ ᱚᱱᱟ ᱨᱮᱠᱚ ᱢᱮᱱ ᱛᱟᱦᱮᱱᱟ ᱠᱤ ᱵᱤᱡᱮᱯᱤ ᱨᱮᱫᱚ ᱡᱚᱠᱷᱚᱱ ᱞᱳᱠᱥᱚᱵᱷᱟ ᱨᱮᱱᱟᱜ ᱪᱩᱱᱟᱣ ᱦᱩᱭᱩᱜ ᱛᱟᱦᱮᱱᱟ, ᱛᱚᱠᱷᱚᱱ ᱠᱚ ᱢᱮᱱ ᱛᱟᱦᱮᱱᱟ, "ᱵᱤᱡᱮᱯᱤ ᱨᱮ ᱪᱟᱦᱮ ᱠᱩᱛᱛᱟ ᱠᱚ ᱵᱷᱤ ᱠᱷᱟᱲᱟ ᱠᱟᱨ ᱫᱮᱜᱟ ᱛᱚ ᱦᱟᱢ ᱞᱳᱜ ᱠᱩᱛᱛᱟ ᱠᱚ ᱵᱷᱤ ᱵᱷᱳᱴ ᱫᱮᱝᱜᱮ᱾" ᱛᱚ ᱱᱚᱜᱼᱚ ᱱᱚᱣᱟ ᱱᱤᱛᱚᱜ ᱟᱵᱚ ᱟᱹᱫᱤᱵᱟᱹᱥᱤ ᱦᱚᱸ ᱱᱤᱛᱚᱜ ᱫᱚ ᱥᱤᱠᱠᱷᱤᱛ ᱠᱟᱱᱟ ᱠᱚ, ᱚᱱᱟᱛᱮ ᱡᱚᱛᱚ ᱠᱚ ᱵᱟᱲᱟᱭ ᱠᱮᱫ ᱛᱮ ᱟᱵᱚ ᱫᱚ ᱱᱩᱠᱩ ᱜᱨᱟᱣᱩᱱᱰ ᱞᱮᱵᱮᱞ ᱨᱮᱱ ᱫᱚ ᱵᱟᱝ ᱧᱮᱞ ᱠᱟᱛᱮ ᱪᱮᱛᱟᱱ ᱨᱮ ᱦᱚᱲ ᱵᱚᱱ ᱧᱮᱞᱮ ᱠᱤ ᱟᱵᱚᱨᱮᱱ ᱢᱚᱱᱛᱨᱤ, ᱟᱵᱚᱨᱮᱱ ᱦᱩᱭ ᱦᱚᱪᱚᱭ, ᱱᱚᱣᱟ ᱠᱚ ᱥᱟᱞᱟ ᱜᱚᱴᱟᱣ ᱠᱟᱜ ᱟᱨ ᱠᱚ ᱴᱷᱟᱹᱣᱠᱟᱹᱣ ᱠᱟᱜ᱾ ᱛᱚ ᱥᱟᱦᱟᱨ ᱟᱨ ᱢᱤᱫᱴᱮᱱ ᱜᱚᱢᱠᱮ ᱦᱮᱱᱟᱭ ᱛᱟᱵᱚᱱᱟ, ᱩᱱᱠᱤᱱᱟᱜ ᱟᱵᱮᱱᱟᱜ ᱩᱯᱨᱩᱢ ᱵᱮᱱ ᱞᱟᱹᱭᱟ᱾ ᱤᱧᱟᱹᱜ ᱧᱩᱛᱩᱢ ᱫᱚ ᱢᱚᱱᱳᱡᱽ ᱠᱩᱢᱟᱨ ᱢᱩᱨᱢᱩ, ᱟᱹᱛᱩ ᱥᱚᱨᱠᱟᱨᱰᱤ, ᱡᱮᱮᱢᱮᱢ ᱨᱮᱱ ᱡᱤᱞᱟ ᱥᱚᱫᱚᱥᱥᱚ ᱠᱟᱱᱟᱞᱤᱧ᱾ ᱛᱚ ᱱᱚᱜᱼᱚᱭ ᱜᱚᱢᱠᱮ, ᱟᱹᱞᱤᱧ ᱫᱟᱬᱟ ᱠᱮᱫᱟᱞᱤᱧ, ᱟᱹᱛᱩ ᱟᱹᱛᱩ ᱞᱤᱧ ᱪᱟᱞᱟᱜ ᱠᱟᱱᱟ, ᱟᱨ ᱵᱟᱲᱟᱭ ᱥᱟᱱᱟ ᱞᱤᱧᱟ ᱡᱮ ᱱᱮᱥᱟᱜ ᱢᱚᱦᱚᱞ ᱪᱮᱫ ᱞᱮᱠᱟ᱾ ᱛᱚ ᱵᱟᱲᱟᱭ ᱠᱟᱛᱮ ᱟᱹᱞᱤᱧ ᱞᱤᱧ ᱧᱟᱢᱮᱫ ᱠᱟᱱᱟ ᱡᱮ ᱟᱵᱚ ᱜᱚᱜᱚ ᱛᱟᱠᱚ ᱦᱮᱱᱟᱜ ᱟᱠᱟᱫ ᱠᱚᱣᱟ, ᱩᱱᱠᱩ ᱠᱚ ᱢᱮᱱᱫᱟ ᱠᱤ ᱟᱞᱮ ᱫᱚ ᱦᱮᱢᱚᱱᱛ ᱥᱚᱨᱮᱱ ᱵᱷᱳᱴ ᱞᱮ ᱮᱢᱟᱭᱟ᱾ ᱟᱨ ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱵᱚ ᱟᱹᱛᱩ ᱨᱮᱱ ᱫᱚ ᱤᱱᱟᱹᱜ ᱥᱤᱠᱠᱷᱤᱛ ᱵᱟᱹᱱᱩᱜ ᱟᱠᱟᱫ ᱠᱚᱣᱟ, ᱛᱚ ᱩᱱᱠᱩ ᱠᱚ ᱯᱟᱸᱡᱟᱭᱟ ᱟᱜ ᱥᱟᱨ ᱪᱷᱟᱯ, ᱟᱨ ᱚᱱᱟ ᱟᱜ ᱥᱟᱨ ᱪᱷᱟᱯ ᱵᱟᱠᱚ ᱧᱟᱢ ᱮᱫᱟ᱾ ᱛᱚ ᱞᱟᱥᱴ ᱨᱮ ᱧᱮᱞ ᱠᱮᱫ ᱜᱮ, ᱟᱨ ᱚᱱᱟ ᱱᱩᱠᱩ ᱫᱤᱠᱩ ᱠᱚ ᱢᱮᱱᱫᱟ, "ᱡᱚᱞᱫᱤ ᱠᱚᱨ, ᱡᱚᱞᱫᱤ ᱠᱚᱨ", ᱛᱚᱠᱷᱚᱱ ᱵᱟᱹᱧ ᱧᱮᱞ ᱧᱟᱢ ᱞᱮᱫ, ᱛᱚᱠᱷᱚᱱ ᱚᱠᱟᱨᱮ ᱪᱚᱧ ᱤᱭᱟᱹ ᱠᱟᱜ, ᱟᱡ ᱦᱚᱸ ᱵᱟᱭ ᱵᱩᱡᱽ ᱫᱟᱲᱮᱭᱟᱜ ᱠᱟᱱᱟ ᱚᱠᱟᱨᱮᱧ ᱫᱟᱵᱟᱣ ᱠᱮᱫᱟ᱾ ᱛᱚ ᱱᱚᱜᱼᱚ ᱱᱚᱣᱟ ᱡᱤᱱᱤᱥ ᱪᱮᱫ ᱞᱮᱠᱟ ᱠᱟᱛᱮ ᱵᱮᱱ ᱵᱟᱲᱟᱭ ᱦᱚᱪᱚ ᱠᱚᱣᱟ? ᱱᱚᱣᱟ ᱵᱟᱲᱟᱭ ᱫᱚ ᱦᱟᱨ ᱜᱷᱟᱨ ᱜᱷᱟᱨ ᱨᱮ ᱪᱟᱞᱟᱣ ᱠᱟᱛᱮ ᱨᱳᱡᱟ ᱜᱮ ᱡᱚᱱᱥᱚᱢᱯᱚᱨᱠ ᱦᱩᱭᱩᱜ ᱠᱟᱱᱟ᱾ ᱱᱚᱣᱟ ᱫᱚ ᱱᱤᱛᱚᱜ ᱢᱟᱦᱟᱜᱚᱴᱵᱚᱱᱫᱷᱚᱱ ᱨᱮ ᱯᱨᱚᱛᱭᱟᱥᱤ ᱛᱤᱸᱜᱩ ᱟᱠᱟᱱ ᱪᱚᱱᱫᱨᱚᱫᱮᱵ ᱢᱟᱦᱟᱛᱚ ᱩᱨᱯᱷ ᱵᱟᱵᱞᱩ ᱢᱟᱦᱟᱛᱚ᱾ ᱵᱟᱥ ᱩᱱᱤ ᱦᱟᱨ ᱦᱚᱲ ᱚᱱᱟ ᱞᱟᱹᱭ ᱟᱠᱚ ᱠᱟᱱᱟ ᱡᱮ ᱱᱤᱭᱟᱹ ᱵᱟᱨ ᱫᱚ ᱱᱚᱰᱮᱱᱟᱜ ᱜᱚᱴᱵᱚᱱᱫᱷᱚᱱ ᱨᱮ ᱯᱮᱭᱟ ᱯᱮᱭᱟ ᱥᱤᱴ ᱮ ᱧᱟᱢ ᱟᱠᱟᱫ, ᱢᱤᱫᱴᱮᱱ ᱥᱤᱸᱫᱽᱨᱤ, ᱢᱤᱫᱴᱮᱱ ᱱᱤᱨᱥᱟ, ᱢᱤᱫᱴᱮᱱ ᱵᱟᱜᱚᱫᱚᱨ᱾ ᱵᱟᱜᱚᱫᱚᱨ ᱨᱮ ᱯᱮᱭᱟ ᱨᱮ ᱟᱫᱚ ᱱᱩᱠᱩ ᱫᱚ ᱡᱮᱮᱢᱮᱢ ᱟᱜ ᱯᱩᱨᱱ ᱥᱟᱯᱳᱨᱴ ᱢᱮᱱᱟᱜᱼᱟ, ᱚᱱᱟᱛᱮ ᱱᱩᱠᱩ ᱫᱚ ᱛᱤᱱ ᱛᱟᱨᱟ ᱦᱟᱨ ᱦᱚᱲ ᱞᱟᱹᱭ ᱠᱟᱛᱮ ᱥᱟᱱᱟᱢ ᱵᱩᱡᱷᱟᱹᱣᱮᱫ ᱠᱚᱣᱟ᱾ ᱟᱨ ᱱᱚᱣᱟ ᱫᱚ ᱠᱨᱚᱢᱟᱝᱠ ᱛᱤᱱᱟᱹᱜ ᱥᱚᱝᱠᱷᱟ ᱨᱮ ᱦᱮᱱᱟᱜ ᱛᱟᱵᱚᱱᱟ? ᱠᱨᱚᱢᱟᱝᱠ ᱥᱚᱝᱠᱷᱟ 5 ᱨᱮ ᱢᱮᱱᱟᱜ ᱛᱟᱵᱚᱱᱟ᱾ ᱦᱮᱸ᱾ ᱛᱚ ᱟᱵᱮᱱ ᱥᱮᱫ ᱠᱷᱚᱱ ᱟᱵᱮᱱ ᱱᱚᱣᱟ ᱟᱛᱳ ᱨᱮᱱ ᱡᱩᱫᱤ ᱱᱚᱣᱟ ᱪᱮᱱᱮᱞ ᱠᱚ ᱧᱮᱞ ᱠᱷᱟᱱ, ᱩᱱᱠᱩ ᱥᱟᱸᱫᱮᱥ ᱪᱮᱫ ᱞᱮᱠᱟ ᱵᱮᱱ ᱮᱢᱟ ᱠᱚᱣᱟ? ᱟᱹᱞᱤᱧ ᱥᱟᱸᱫᱮᱥ ᱞᱤᱧ ᱮᱢᱟ ᱠᱚᱣᱟ ᱡᱮ ᱟᱵᱚᱣᱟᱜ ᱵᱷᱳᱴ ᱡᱮᱢᱚᱱ ᱟᱞᱚᱵᱚᱱ ᱵᱟᱹᱲᱤᱡ ᱢᱟ, ᱪᱮᱫᱟᱜ ᱡᱮ ᱟᱵᱚᱨᱮᱱ ᱦᱮᱢᱚᱱᱛ ᱥᱚᱨᱮᱱ ᱟᱹᱰᱤ ᱟᱹᱰᱤ ᱭᱳᱡᱽᱱᱟᱭ ᱦᱟᱨ ᱚᱲᱟᱜ ᱨᱮ, ᱦᱟᱨ ᱟᱛᱳ ᱨᱮ ᱞᱟᱵᱷ ᱮ ᱯᱳᱸᱣᱪᱷᱟᱣ ᱟᱠᱟᱫ ᱠᱚᱣᱟ ᱠᱚᱢ ᱥᱚᱢᱚᱭ ᱨᱮ᱾ ᱦᱤᱡᱩᱜ ᱠᱟᱱ ᱥᱚᱢᱚᱭ ᱨᱮᱫᱚ ᱟᱨᱦᱚᱸ ᱞᱟᱵᱷ ᱮ ᱯᱳᱸᱣᱪᱷᱟᱣ ᱠᱚᱣᱟ᱾ ᱟᱹᱞᱤᱧ ᱫᱚ ᱤᱱᱟᱹᱜ ᱜᱮ, ᱟᱹᱞᱤᱧ ᱥᱮᱫ ᱠᱷᱚᱱ ᱫᱚ ᱫᱩᱞᱟᱹᱲ ᱡᱚᱦᱟᱨ᱾ ᱛᱚ ᱱᱚᱜᱼᱚᱭ ᱡᱟᱦᱟᱸ ᱵᱚᱱ ᱧᱮᱞ ᱠᱮᱫ, ᱱᱚᱣᱟ ᱫᱚ ᱥᱚᱨᱠᱟᱨᱰᱤ ᱨᱮᱱᱟᱜ ᱳᱯᱤᱱᱤᱭᱚᱱ ᱠᱟᱱᱟ᱾ ᱟᱨ ᱱᱩᱠᱤᱱ ᱫᱚ ᱱᱚᱰᱮ ᱱᱩᱠᱤᱱ ᱢᱟᱹᱡᱷᱤ ᱠᱷᱩᱱᱴᱟᱹ ᱠᱟᱱᱟ ᱠᱤᱱ, ᱟᱹᱰᱤ ᱱᱟᱯᱟᱭ ᱦᱩᱫᱤᱥ ᱠᱤᱱ ᱩᱫᱩᱜ ᱠᱮᱜᱼᱟ᱾ ᱟᱨ ᱱᱚᱰᱮ ᱠᱷᱚᱱ ᱟᱨ ᱚᱠᱟ ᱥᱮᱫ ᱞᱤᱧ ᱪᱟᱞᱟᱜ ᱠᱟᱱᱟ ᱦᱟᱸᱜ, ᱟᱨ ᱚᱱᱠᱟ ᱜᱮ ᱵᱷᱤᱰᱤᱭᱳ ᱵᱮᱱᱟᱣ ᱠᱟᱛᱮ ᱟᱯᱮ ᱠᱚ ᱛᱟᱞᱟ ᱨᱮᱞᱤᱧ ᱥᱚᱫᱚᱨᱟ᱾ ᱟᱨ ᱜᱮ ᱱᱚᱝᱠᱟ ᱱᱟᱯᱟᱭ ᱱᱟᱯᱟᱭ ᱵᱷᱤᱰᱤᱭᱳ ᱧᱮᱞ ᱞᱟᱹᱜᱤᱫ ᱟᱹᱞᱤᱧᱟᱜ ᱪᱮᱱᱮᱞ ᱥᱟᱵᱥᱠᱨᱟᱭᱤᱵ ᱯᱮ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱡᱚᱦᱟᱨ᱾ ᱡᱚᱦᱟᱨ᱾